ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱥᱚᱨᱚᱥᱚᱛᱤ ᱦᱟᱸᱥᱫᱟ, ᱥᱩᱨᱚᱫᱷᱚᱱᱤ ᱢᱟᱱᱰᱤ ᱟᱨ ᱥᱩᱱᱫᱚᱨᱤ ᱢᱩᱨᱢᱩ᱾ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱠᱟᱱᱟ ᱥᱚᱨᱚᱥᱚᱛᱤ ᱦᱟᱸᱥᱫᱟ, ᱥᱩᱨᱚᱫᱷᱩᱱᱤ ᱢᱟᱱᱰᱤ ᱟᱨ ᱥᱩᱱᱫᱚᱨᱤ ᱢᱩᱨᱢᱩ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱵᱤᱫᱷᱟᱱᱱᱚᱜᱚᱨ, ᱟᱥᱟᱱᱥᱳᱞ, ᱪᱚᱱᱫᱚᱱᱱᱚᱜᱚᱨ ᱟᱨ ᱥᱤᱞᱤᱜᱩᱲᱤ ᱯᱚᱱᱚᱛ ᱨᱮᱭᱟᱜ ᱱᱚᱣᱟ ᱯᱚᱱᱭᱟ ᱱᱟᱜᱟᱨ ᱢᱟᱰᱮᱨ ᱜᱮ ᱛᱨᱤᱱᱚᱢᱩᱞ ᱠᱚᱝᱜᱨᱮᱥ ᱫᱟᱠᱷᱚᱞ ᱨᱮ ᱦᱮᱡ ᱮᱱᱟ᱾ ᱯᱚᱱᱭᱟ ᱱᱟᱜᱟᱨ ᱢᱟᱰᱮᱨ ᱢᱤᱞᱟᱹᱣ ᱠᱟᱛᱮ ᱢᱳᱴ 226 ᱜᱚᱴᱟᱝ ᱟᱥᱚᱱ ᱢᱩᱫᱽᱨᱮ ᱛᱨᱤᱱᱚᱢᱩᱞ ᱠᱚᱝᱜᱨᱮᱥ 198 ᱜᱚᱴᱟᱝ ᱮ ᱧᱟᱢ ᱟᱠᱟᱫᱟ᱾ ᱱᱚᱣᱟ ᱪᱷᱟᱰᱟ ᱛᱮ ᱵᱤᱡᱮᱯᱤ 12, ᱥᱤᱯᱤᱟᱭᱮᱢ 7, ᱠᱚᱝᱜᱨᱮᱥ 5 ᱟᱨ ᱱᱤᱨᱫᱚᱞ ᱨᱟᱹᱥᱤᱭᱟᱹ ᱠᱚ ᱯᱚᱱᱭᱟ ᱟᱥᱚᱱ ᱨᱮᱠᱚ ᱡᱤᱛᱟᱹᱣ ᱟᱠᱟᱱᱟ᱾ ᱵᱤᱫᱷᱟᱱᱱᱚᱜᱚᱨ ᱱᱟᱜᱟᱨ ᱢᱟᱰᱮᱨ ᱨᱮᱱᱟᱜ 41 ᱜᱚᱴᱟᱝ ᱣᱟᱨᱰ ᱢᱩᱫᱽᱨᱮ 39 ᱜᱚᱴᱟᱝ ᱛᱨᱤᱱᱚᱢᱩᱞ ᱠᱚᱝᱜᱨᱮᱥ, ᱠᱚᱝᱜᱨᱮᱥ ᱟᱨ ᱱᱤᱨᱫᱚᱞ ᱢᱤᱫᱴᱟᱝ ᱠᱟᱛᱮ ᱠᱤᱱ ᱡᱤᱛᱟᱹᱣ ᱟᱠᱟᱱᱟ᱾ ᱟᱥᱟᱱᱥᱳᱞ ᱨᱮ ᱟᱭᱢᱟ ᱥᱚᱝᱠᱷᱟ ᱜᱚᱨᱤᱥᱴᱷᱚᱛᱟ ᱧᱟᱢ ᱠᱟᱛᱮ ᱛᱨᱤᱱᱚᱢᱩᱞ ᱠᱚᱝᱜᱨᱮᱥ ᱯᱩᱨᱟᱹ ᱵᱳᱲ ᱟᱠᱚᱣᱟᱜ ᱫᱟᱠᱷᱚᱞ ᱨᱮᱠᱚ ᱫᱚᱦᱚ ᱠᱮᱫᱟ᱾ 106 ᱜᱚᱴᱟᱝ ᱣᱟᱨᱰ ᱢᱩᱫᱽᱨᱮ 91 ᱜᱚᱴᱟᱝ ᱨᱮ ᱛᱨᱤᱱᱚᱢᱩᱞ ᱠᱚᱝᱜᱨᱮᱥ ᱮ ᱡᱤᱛᱟᱹᱣ ᱟᱠᱟᱱᱟ᱾ ᱵᱤᱡᱮᱯᱤ 7, ᱥᱤᱯᱤᱟᱭᱮᱢ 2, ᱠᱚᱝᱜᱨᱮᱥ 3 ᱟᱨ ᱱᱤᱨᱫᱚᱞ ᱯᱮᱭᱟ ᱟᱥᱚᱱ ᱠᱚ ᱧᱟᱢ ᱟᱠᱟᱫᱟ᱾ ᱥᱤᱞᱤᱜᱩᱲᱤ ᱱᱟᱜᱟᱨ ᱢᱟᱰᱮᱨ ᱟᱜ 47 ᱜᱚᱴᱟᱝ ᱣᱟᱨᱰ ᱢᱩᱫᱽᱨᱮ ᱛᱨᱤᱱᱚᱢᱩᱞ ᱠᱚᱝᱜᱨᱮᱥ 37 ᱜᱚᱴᱟᱝ, ᱵᱤᱡᱮᱯᱤ 5, ᱥᱤᱯᱤᱟᱭᱮᱢ 4, ᱠᱚᱝᱜᱨᱮᱥ ᱢᱤᱫᱴᱟᱝ ᱠᱟᱛᱮ ᱟᱥᱚᱱ ᱠᱚ ᱧᱟᱢ ᱟᱠᱟᱫᱟ᱾ 10 ᱥᱮᱨᱢᱟ ᱛᱟᱭᱚᱢ ᱛᱨᱤᱱᱚᱢᱩᱞ ᱠᱚᱝᱜᱨᱮᱥ ᱥᱤᱞᱤᱜᱩᱲᱤ ᱱᱟᱜᱟᱨ ᱢᱟᱰᱮᱨ ᱮ ᱫᱟᱠᱷᱚᱞ ᱠᱮᱫᱟ᱾ ᱪᱚᱱᱫᱚᱱᱱᱚᱜᱚᱨ ᱱᱟᱜᱟᱨ ᱢᱟᱰᱮᱨ ᱫᱚ ᱛᱨᱤᱱᱚᱢᱩᱞ ᱠᱚᱝᱜᱨᱮᱥ ᱱᱚᱣᱟ ᱱᱤᱭᱟᱹ ᱯᱮ ᱫᱷᱟᱣ ᱫᱟᱠᱷᱚᱞ ᱨᱮᱭ ᱫᱚᱦᱚ ᱠᱮᱫᱟ᱾ 33 ᱜᱚᱴᱟᱝ ᱣᱟᱨᱰ ᱢᱩᱫᱽᱨᱮ 31 ᱜᱚᱴᱟᱝ ᱨᱮᱜᱮ ᱛᱨᱤᱱᱚᱢᱩᱞ ᱠᱚᱝᱜᱨᱮᱥ ᱠᱚ ᱡᱤᱛᱟᱹᱣ ᱟᱠᱟᱱᱟ᱾ ᱥᱤᱯᱤᱟᱭᱮᱢ ᱢᱤᱫᱴᱟᱝ ᱮ ᱧᱟᱢ ᱟᱠᱟᱫᱟ᱾ ᱯᱚᱱᱭᱟ ᱱᱟᱜᱟᱨ ᱢᱟᱰᱮᱨ ᱟᱜ ᱵᱷᱳᱴ ᱨᱮ ᱛᱨᱤᱱᱚᱢᱩᱞ ᱠᱚᱝᱜᱨᱮᱥ ᱟᱜ ᱵᱤᱯᱩᱞ ᱡᱤᱛᱠᱟᱹᱨ ᱢᱟᱱᱣᱟ ᱟᱜ ᱡᱤᱛᱠᱟᱹᱨ ᱢᱮᱱᱛᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱢᱚᱱᱛᱚᱵᱵᱚ ᱟᱠᱟᱫᱟ᱾ ᱱᱚᱣᱟ ᱡᱤᱛᱠᱟᱹᱨ ᱫᱚ ᱢᱟ ᱢᱟᱴᱤ ᱢᱟᱱᱩᱥ ᱟᱜ ᱡᱤᱛᱠᱟᱹᱨ ᱢᱮᱱᱛᱮ ᱦᱚᱸ ᱫᱚᱞ ᱨᱮᱱ ᱱᱮᱛᱟ ᱠᱟᱹᱢᱤᱭᱟᱹ ᱠᱚ ᱵᱟᱨᱛᱮᱭ ᱮᱢᱟ ᱟᱠᱟᱫ ᱠᱚᱣᱟ᱾ ᱵᱤᱡᱮᱯᱤ ᱫᱚ ᱯᱚᱱᱭᱟ ᱱᱟᱜᱟᱨ ᱢᱟᱰᱮᱨ ᱟᱜ ᱵᱷᱳᱴ ᱚᱨᱡᱚ ᱵᱤᱨᱩᱫᱽ ᱨᱮ ᱟᱫᱟᱞᱚᱛ ᱛᱮᱭ ᱥᱮᱱ ᱟᱠᱟᱱᱟ᱾ ᱫᱚᱞ ᱨᱮᱱ ᱯᱚᱱᱚᱛ ᱥᱚᱵᱷᱟᱯᱚᱛᱤ ᱥᱩᱠᱟᱱᱛᱚ ᱢᱚᱡᱩᱢᱫᱟᱨ ᱞᱟᱹᱞᱤᱥ ᱟᱠᱟᱫᱟᱭ, ᱵᱷᱳᱴ ᱧᱩᱛᱩᱢ ᱛᱮ ᱯᱨᱚᱦᱚᱥᱚᱱ ᱦᱩᱭ ᱟᱠᱟᱱᱟ᱾ ᱵᱟᱢᱯᱷᱨᱚᱱᱴ ᱫᱚ ᱱᱚᱣᱟ ᱵᱟᱪᱷᱱᱟᱣ ᱞᱩᱴᱮᱨ ᱵᱷᱳᱴ ᱠᱚ ᱢᱮᱱᱮᱫ ᱨᱮᱦᱚᱸ ᱵᱟᱨ ᱱᱟᱢᱵᱟᱨ ᱨᱮ ᱨᱟᱠᱟᱵ ᱦᱮᱡ ᱟᱠᱟᱱ ᱛᱮ ᱥᱤᱯᱤᱟᱭᱮᱢ ᱱᱮᱛᱟ ᱢᱟᱱᱚᱛᱟᱱ ᱥᱩᱡᱚᱱ ᱪᱚᱠᱨᱚᱵᱚᱨᱛᱤ ᱠᱩᱥᱤᱭ ᱥᱚᱫᱚᱨ ᱟᱠᱟᱫᱟ᱾ ᱯᱨᱚᱫᱮᱥ ᱠᱚᱝᱜᱨᱮᱥ ᱥᱚᱵᱷᱟᱯᱚᱛᱤ ᱚᱫᱷᱤᱨ ᱨᱚᱧᱡᱚᱱ ᱪᱳᱣᱫᱷᱩᱨᱤ ᱢᱮᱱ ᱟᱠᱟᱫᱟᱭ, ᱱᱚᱣᱟ ᱚᱨᱡᱚ ᱫᱚ ᱵᱟᱰᱟᱭ ᱜᱮ ᱛᱟᱦᱮᱸ ᱠᱟᱱᱟ, ᱫᱤᱥᱚᱢ ᱨᱮᱱᱟᱜ ᱚᱠᱟ ᱨᱮᱦᱚᱸ ᱱᱚᱝᱠᱟᱱ ᱚᱨᱡᱚ ᱫᱚ ᱵᱟᱝ ᱦᱩᱭᱩᱜᱼᱟ᱾ ᱢᱚᱱᱤᱯᱩᱨ ᱨᱮᱭᱟᱜ ᱫᱚᱥᱟᱨ ᱠᱷᱮᱯ ᱵᱤᱫᱷᱟᱱᱥᱚᱵᱷᱟ ᱵᱟᱪᱷᱱᱟᱣ ᱨᱮ ᱞᱟᱹᱜᱤᱫ ᱛᱮ ᱡᱚᱢᱟ ᱟᱠᱟᱱ ᱨᱟᱹᱥᱤᱭᱟᱹ ᱦᱮᱯᱮᱨᱤᱭᱟᱹ ᱥᱟᱠᱟᱢ ᱠᱚ ᱛᱮᱦᱮᱧ ᱯᱚᱨᱤᱠᱠᱷᱟ ᱠᱟᱛᱮ ᱧᱮᱞ ᱮᱱᱟ, ᱱᱚᱣᱟ ᱠᱷᱮᱯ ᱨᱮᱫᱚ ᱛᱩᱨᱩᱭ ᱜᱚᱴᱟᱝ ᱡᱮᱞᱟ ᱨᱮᱱᱟᱜ 22 ᱜᱚᱴᱟᱝ ᱵᱤᱫᱷᱟᱱᱥᱚᱵᱷᱟ ᱟᱥᱚᱱ ᱨᱮ ᱫᱟᱨᱟᱠᱟᱱ 5 ᱢᱟᱨᱪ ᱦᱤᱞᱳᱜ ᱵᱷᱳᱴ ᱟᱛᱟᱝᱚᱜᱼᱟ᱾ ᱢᱳᱴ 90 ᱫᱷᱟᱹᱵᱤᱡ ᱛᱮ᱾ ᱫᱤᱥᱚᱢ ᱨᱮ ᱫᱤᱱᱟᱹᱢ ᱠᱳᱨᱳᱱᱟ ᱞᱚᱦᱚᱡᱩᱨᱤ ᱛᱮᱦᱮᱧ ᱟᱨᱦᱚᱸ ᱠᱤᱪᱷᱩᱴᱟ ᱠᱚᱢ ᱟᱠᱟᱱᱟ᱾ ᱯᱟᱨᱚᱢᱮᱱ 24 ᱴᱟᱲᱟᱝ ᱨᱮ 34,113 ᱡᱚᱱᱟ ᱠᱚ ᱞᱚᱦᱚᱡᱩᱨᱤ ᱟᱠᱟᱱᱟ᱾ ᱥᱟᱥᱛᱷᱚ ᱢᱚᱱᱛᱨᱚᱠᱟᱜ ᱛᱮᱦᱮᱧ ᱥᱮᱛᱟᱜ ᱨᱮᱱᱟᱜ ᱨᱤᱯᱳᱨᱴ ᱞᱮᱠᱟᱨᱮ ᱱᱤᱭᱟᱹ ᱚᱠᱛᱮ ᱨᱮᱠᱚ ᱵᱮᱥ ᱟᱠᱟᱱᱟ 91,930 ᱡᱚᱱᱟ, ᱜᱚᱡ ᱟᱠᱟᱱᱟ ᱠᱚ 346 ᱡᱚᱱᱟ, ᱵᱮᱥᱚᱜ ᱨᱮᱱᱟᱜ ᱦᱟᱨ 97.68 ᱦᱟᱹᱴᱤᱧ᱾ ᱫᱤᱥᱚᱢ ᱡᱟᱠᱟᱛ ᱨᱮ ᱠᱳᱵᱷᱤᱰ ᱴᱤᱠᱟᱠᱚᱨᱚᱱ ᱚᱵᱷᱤᱡᱟᱱ ᱨᱮ ᱱᱮ ᱦᱟᱹᱵᱤᱡ ᱛᱮ 172 ᱠᱟᱨᱳᱲ 95 ᱞᱟᱠᱷ ᱵᱮᱥᱤ ᱴᱤᱠᱟ ᱨᱮᱱᱟᱜ ᱰᱳᱡᱽ ᱮᱢ ᱟᱠᱟᱱᱟ᱾ ᱯᱚᱱᱚᱛ ᱨᱮ ᱫᱤᱱᱟᱹᱢ ᱠᱳᱨᱳᱱᱟ ᱞᱚᱦᱚᱡᱩᱨᱤ ᱟᱨᱦᱚᱸ ᱠᱤᱪᱷᱩᱴᱟ ᱠᱚᱢᱟᱣ ᱟᱠᱟᱱᱟ, ᱞᱚᱦᱚᱡᱩᱨᱤ ᱦᱟᱨ ᱦᱚᱸ ᱠᱚᱢᱟᱣ ᱟᱠᱟᱱᱟ᱾ ᱥᱟᱥᱛᱷᱚ ᱫᱚᱯᱛᱚᱨᱟᱜ ᱵᱩᱞᱮᱴᱤᱱ ᱞᱮᱠᱷᱟᱨᱮ ᱱᱟᱣᱟ ᱠᱟᱨᱛᱮ 512 ᱡᱚᱱᱟ ᱠᱚ ᱞᱚᱦᱚᱡᱩᱨᱤ ᱟᱠᱟᱱᱟ᱾ ᱱᱤᱭᱟᱹ ᱚᱠᱛᱮ ᱨᱮᱠᱚ ᱵᱮᱥ ᱟᱠᱟᱱᱟ 1326 ᱡᱚᱱᱟ, ᱜᱚᱡ ᱟᱠᱟᱱᱟ ᱠᱚ 27 ᱡᱚᱱᱟ᱾ ᱵᱮᱥᱚᱜ ᱨᱮᱱᱟᱜ ᱦᱟᱨ 98.33 ᱦᱟᱹᱴᱤᱧ᱾ ᱠᱳᱞᱠᱟᱛᱟ ᱨᱮ ᱢᱤᱫ ᱫᱤᱱ ᱛᱮ 62 ᱡᱚᱱᱟ ᱠᱚ ᱞᱚᱦᱚᱡᱩᱨᱤ ᱟᱠᱟᱱᱟ᱾ ᱦᱚᱨᱚ ᱯᱟᱪᱟᱨ ᱨᱮᱱᱟᱜ ᱞᱟᱹᱞᱤᱥ ᱛᱮ ᱡᱤᱟᱨᱯᱤ ᱫᱚ ᱦᱚᱞᱟᱱᱚᱜ ᱵᱚᱨᱫᱷᱚᱢᱟᱱ ᱥᱴᱮᱥᱚᱱ ᱠᱷᱚᱱ ᱵᱟᱨ ᱡᱚᱱᱟ ᱛᱤᱨᱞᱟᱹ ᱦᱚᱯᱚᱱ ᱠᱚ ᱜᱨᱮᱯᱛᱟᱨ ᱟᱠᱟᱫ ᱠᱤᱱᱟ᱾ ᱩᱱᱠᱤᱱ ᱫᱚ ᱩᱛᱛᱚᱨ ᱯᱨᱚᱫᱮᱥ ᱨᱤᱱ ᱵᱟᱥᱤᱱᱫᱟ ᱠᱟᱱᱟ ᱠᱤᱱ᱾ ᱯᱩᱞᱤᱥ ᱛᱚᱞᱟᱥᱤ ᱪᱟᱞᱟᱣ ᱠᱟᱛᱮ ᱩᱱᱠᱤᱱᱟᱜ ᱯᱩᱱᱭᱟ ᱵᱮᱜᱽ ᱠᱷᱚᱱ ᱡᱩᱫᱟᱹ ᱡᱩᱫᱟᱹ ᱟᱠᱟᱨ ᱨᱤᱱ 72 ᱜᱚᱴᱟᱝ ᱦᱚᱨᱚ ᱠᱚ ᱩᱫᱷᱟᱹᱨ ᱟᱠᱟᱱᱟ᱾ ᱩᱛᱛᱚᱨ ᱯᱨᱚᱫᱮᱥ ᱠᱷᱚᱱ ᱯᱟᱪᱟᱨ ᱨᱮᱱᱟᱜ ᱩᱫᱽᱫᱮᱥᱥᱚ ᱛᱮ ᱩᱱᱠᱩ ᱫᱚᱠᱚ ᱟᱹᱜᱩᱭᱮᱫ ᱠᱚ ᱛᱟᱦᱮᱸᱫ᱾ ᱩᱫᱷᱟᱹᱨ ᱠᱟᱱ ᱦᱚᱨᱚ ᱫᱚ ᱩᱨᱱᱤ ᱰᱤᱯᱟᱨᱴᱟᱜ ᱛᱤ ᱨᱮᱠᱚ ᱮᱢ ᱟᱠᱟᱫ ᱠᱤᱱᱟ᱾ ᱫᱚᱠᱠᱷᱤᱱ 24 ᱯᱚᱨᱜᱚᱱᱟ ᱨᱮᱭᱟᱜ ᱵᱟᱨᱩᱭᱯᱩᱨ ᱯᱩᱞᱤᱥ ᱡᱮᱞᱟ ᱢᱚᱦᱤᱞᱟ ᱛᱷᱟᱱᱟ ᱯᱩᱞᱤᱥ ᱠᱟᱹᱢᱤᱭᱟᱹ ᱠᱚ ᱵᱮᱝᱜᱟᱞᱩᱨᱩ ᱠᱷᱚᱱ ᱫᱮᱥ ᱫᱤᱥᱚᱢ ᱛᱤᱨᱞᱟᱹ ᱯᱟᱪᱟᱨ ᱪᱚᱠᱨᱚ ᱨᱮ ᱵᱟᱨ ᱡᱚᱱᱟ ᱥᱚᱦᱮᱫ ᱠᱚ ᱜᱨᱮᱯᱛᱟᱨ ᱟᱠᱟᱫ ᱠᱤᱱᱟ᱾ ᱜᱨᱮᱯᱛᱟᱨ ᱠᱟᱱ ᱠᱤᱱ ᱠᱤᱨᱚᱱ ᱠᱩᱢᱟᱨ ᱟᱨ ᱜᱳᱢᱚᱛᱤ ᱤᱥᱥᱚᱨᱤ ᱛᱟᱹᱠᱤᱱ ᱫᱚ ᱴᱨᱟᱱᱡᱤᱴ ᱨᱤᱢᱟᱱᱰ ᱨᱮ ᱱᱚᱣᱟ ᱯᱚᱱᱚᱛ ᱛᱮᱠᱚ ᱟᱹᱜᱩ ᱠᱮᱫ ᱠᱤᱱᱟ᱾ ᱩᱱᱠᱤᱱ ᱫᱚ ᱡᱩᱫᱟᱹ ᱡᱩᱫᱟᱹ ᱯᱚᱱᱚᱛ ᱠᱚ ᱠᱷᱚᱱ ᱠᱩᱲᱤ ᱜᱤᱫᱽᱨᱟᱹ ᱠᱚ ᱤᱫᱤ ᱠᱟᱛᱮ ᱵᱮᱝᱜᱟᱞᱩᱨᱩ ᱨᱮᱱᱟᱜ ᱱᱤᱥᱤᱫᱽᱫᱷᱚ ᱯᱚᱞᱞᱤ ᱨᱮ ᱫᱷᱟᱹᱨ ᱴᱟᱠᱟ ᱛᱮᱠᱚ ᱟᱹᱠᱷᱨᱤᱧ ᱠᱚ ᱛᱟᱦᱮᱸᱫ ᱢᱮᱱᱛᱮ ᱵᱟᱰᱟᱭ ᱟᱠᱟᱱᱟ᱾ ᱩᱱᱠᱤᱱ ᱟᱞᱤᱯᱩᱨ ᱟᱫᱟᱞᱚᱛ ᱨᱮᱠᱚ ᱨᱟᱠᱟᱵ ᱞᱮᱫ ᱠᱤᱱ ᱨᱮ ᱵᱤᱪᱟᱹᱨᱤᱭᱟᱹ ᱩᱱᱠᱤᱱᱟᱜ 14 ᱢᱟᱦᱟ ᱡᱤᱦᱚᱞ ᱦᱮᱯᱟᱡᱚᱛᱮ ᱦᱩᱠᱩᱢ ᱟᱠᱟᱫᱟ᱾ ᱠᱳᱞᱠᱟᱛᱟ ᱨᱮᱭᱟᱜ ᱤᱰᱮᱱ ᱜᱟᱨᱰᱮᱱᱥ ᱨᱮ ᱢᱮᱭᱟᱝ ᱦᱚᱸ ᱵᱷᱟᱨᱚᱛ ᱟᱨ ᱳᱭᱮᱥᱴ ᱤᱱᱰᱤᱡᱽ ᱢᱩᱫᱽ ᱨᱮᱱᱟᱜ ᱯᱮ ᱢᱮᱪᱟᱜ ᱥᱤᱨᱤᱡᱽ ᱮᱦᱚᱵᱚᱜᱼᱟ᱾ ᱦᱚᱞᱟᱱᱚᱜ ᱥᱤᱸᱜᱟᱹᱲ ᱥᱮᱫ ᱛᱮ ᱳᱭᱮᱥᱴ ᱤᱱᱰᱤᱡᱽ ᱫᱚᱞ ᱨᱮᱱ ᱠᱷᱮᱞᱳᱰᱤᱭᱟᱹ ᱠᱚ ᱰᱟᱹᱦᱤ ᱨᱮᱠᱚ ᱯᱨᱮᱠᱴᱤᱥ ᱠᱮᱫᱟ᱾ ᱵᱷᱟᱨᱚᱛ ᱨᱮᱱ ᱠᱷᱮᱞᱳᱰᱤᱭᱟᱹ ᱠᱚᱦᱚᱸ ᱛᱮᱦᱮᱧ ᱠᱚ ᱯᱨᱮᱠᱴᱤᱥ ᱮᱫᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱯᱷᱤᱞᱤᱯ ᱢᱟᱨᱰᱤᱭᱟᱜ ᱞᱤᱦᱟᱹᱜ ᱞᱟᱜᱽᱲᱮ ᱥᱮᱨᱮᱧ᱾ ᱜᱟᱹᱭ ᱫᱚᱠᱚ ᱪᱟᱞᱟᱣᱮᱱ ᱵᱤᱞᱟᱹᱱ ᱵᱤᱞᱟᱹᱱ ᱛᱟᱞᱟᱛᱮ, ᱠᱟᱰᱟ ᱫᱚᱠᱚ ᱪᱟᱞᱟᱣᱮᱱ ᱠᱟᱫᱟᱢ ᱫᱟᱞᱟᱦᱤ, ᱠᱟᱫᱟᱢ ᱫᱟᱞᱟᱦᱤ᱾ ᱠᱟᱰᱟ ᱫᱚᱠᱚ ᱪᱟᱞᱟᱣᱮᱱ ᱠᱟᱫᱟᱢ ᱫᱟᱞᱟᱦᱤ᱾ ᱜᱟᱹᱭ ᱫᱚᱠᱚ ᱪᱟᱞᱟᱣᱮᱱ ᱵᱤᱞᱟᱹᱱ ᱵᱤᱞᱟᱹᱱ ᱛᱟᱞᱟᱛᱮ, ᱠᱟᱰᱟ ᱫᱚᱠᱚ ᱪᱟᱞᱟᱣᱮᱱ ᱠᱟᱫᱟᱢ ᱫᱟᱞᱟᱦᱤ, ᱠᱟᱫᱟᱢ ᱫᱟᱞᱟᱦᱤ᱾ ᱠᱟᱰᱟ ᱫᱚᱠᱚ ᱪᱟᱞᱟᱣᱮᱱ ᱠᱟᱫᱟᱢ ᱫᱟᱞᱟᱦᱤ᱾ ᱫᱟᱫᱟ ᱫᱟᱞᱟᱦᱤ ᱢᱟ ᱫᱟᱞ ᱫᱟᱞ, ᱠᱟᱭᱨᱟ ᱱᱟᱞᱟ ᱵᱚᱸᱜᱟ ᱰᱟᱹᱰᱤ ᱠᱟᱫᱟᱢ ᱫᱟᱞᱟᱦᱤ, ᱠᱟᱫᱟᱢ ᱫᱟᱞᱟᱦᱤ, ᱠᱟᱭᱨᱟ ᱱᱟᱞᱟ ᱵᱚᱸᱜᱟ ᱰᱟᱹᱰᱤ ᱠᱟᱫᱟᱢ ᱫᱟᱞᱟᱦᱤ᱾ ᱮ ᱫᱟᱫᱟ ᱛᱟᱞᱟ ᱫᱟᱫᱟ ᱫᱟᱫᱟᱦᱤ ᱢᱟ ᱫᱟᱞ ᱫᱟᱞ, ᱠᱟᱭᱨᱟ ᱱᱟᱞᱟ ᱵᱚᱸᱜᱟ ᱰᱟᱹᱰᱤ ᱠᱟᱫᱟᱢ ᱫᱟᱞᱟᱦᱤ, ᱠᱟᱫᱟᱢ ᱫᱟᱞᱟᱦᱤ, ᱠᱟᱭᱨᱟ ᱱᱟᱞᱟ ᱵᱚᱸᱜᱟ ᱰᱟᱹᱰᱤ ᱠᱟᱫᱟᱢ ᱫᱟᱞᱟᱦᱤ᱾ ᱜᱟᱹᱭ ᱫᱚᱠᱚ ᱪᱟᱞᱟᱣᱮᱱ ᱵᱤᱞᱟᱹᱱ ᱵᱤᱞᱟᱹᱱ ᱛᱟᱞᱟᱛᱮ, ᱠᱟᱰᱟ ᱫᱚᱠᱚ ᱪᱟᱞᱟᱣᱮᱱ ᱠᱟᱫᱟᱢ ᱫᱟᱞᱟᱦᱤ, ᱠᱟᱫᱟᱢ ᱫᱟᱞᱟᱦᱤ, ᱠᱟᱰᱟ ᱫᱚᱠᱚ ᱪᱟᱞᱟᱣᱮᱱ ᱠᱟᱫᱟᱢ ᱫᱟᱞᱟᱦᱤ᱾ ᱞᱤᱦᱟᱹᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱠᱮᱫᱟᱭ ᱯᱷᱤᱞᱤᱯ ᱢᱟᱨᱰᱤ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱱᱟᱦᱟᱜ ᱴᱮᱠᱱᱳᱞᱚᱡᱤ ᱛᱮ ᱪᱟᱥ ᱟᱵᱟᱫ ᱵᱟᱵᱚᱫ ᱛᱮ ᱰᱟᱠᱛᱟᱨ ᱵᱤᱱᱚᱭ ᱠᱩᱢᱟᱨ ᱥᱚᱨᱮᱱ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱨᱟᱵᱚᱱ ᱵᱟᱥᱠᱮ᱾ ᱵᱤᱱᱚᱭ ᱵᱟᱹᱵᱩ, ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱦᱳᱭ, ᱡᱚᱦᱟᱨ᱾ ᱫᱟᱜ ᱡᱟᱹᱲᱤ ᱫᱤᱱ ᱛᱚ ᱥᱮᱴᱮᱨ ᱦᱮᱡ ᱮᱱᱟ᱾ ᱱᱚᱣᱟ ᱦᱩᱲᱩ ᱪᱟᱥ ᱵᱟᱵᱚᱫ ᱱᱤᱛᱚᱜ ᱚᱠᱟ ᱞᱮᱠᱟᱱ ᱠᱟᱹᱢᱤ ᱦᱚᱨᱟ ᱠᱚ ᱥᱟᱵ ᱞᱟᱹᱠᱛᱤ ᱠᱟᱱᱟ? ᱫᱟᱜ ᱡᱟᱹᱲᱤ ᱫᱤᱱ ᱥᱟᱹᱨᱤᱜᱮ ᱥᱮᱴᱮᱨᱮᱱ ᱜᱮᱭᱟ, ᱟᱨ ᱱᱚᱣᱟ ᱥᱚᱢᱚᱭ ᱫᱚ ᱵᱟᱨ ᱞᱮᱠᱟᱱ ᱦᱩᱲᱩ ᱪᱟᱥᱚᱜᱼᱟ᱾ ᱚᱱᱟ ᱠᱤᱱ ᱫᱚ ᱦᱩᱭᱩᱜ ᱠᱟᱱᱟ ᱟᱣᱩᱥ ᱦᱩᱲᱩ, ᱡᱟᱦᱟᱸ ᱠᱚᱫᱚ ᱜᱚᱰᱟ ᱥᱮ ᱵᱟᱹᱫᱽ ᱠᱚᱨᱮ ᱪᱟᱥᱚᱜᱼᱟ᱾ ᱩᱪᱟᱹᱲ ᱠᱟᱛᱮ ᱪᱟᱥ ᱞᱟᱹᱜᱤᱫ ᱡᱟᱹᱛ ᱠᱚᱫᱚ ᱡᱮᱢᱚᱱ ᱨᱚᱥᱤ ᱢᱮᱱᱟᱜᱼᱟ, ᱚᱱᱱᱚᱫᱟ, ᱛᱩᱞᱥᱤ, ᱱᱚᱜᱼᱚ ᱱᱚᱝᱠᱟ ᱡᱟᱹᱛ ᱵᱷᱮᱜᱟᱨ ᱢᱮᱱᱟᱜᱼᱟ᱾ ᱟᱨ ᱚᱱᱟᱛᱮ ᱵᱷᱟᱹᱜᱤ ᱤᱛᱟᱹ ᱡᱚᱜᱟᱲ ᱛᱮ ᱠᱤᱱᱛᱩ ᱚᱱᱟ ᱵᱟᱪᱷᱟᱣ ᱨᱮᱱᱟᱜ ᱫᱚᱨᱠᱟᱨ ᱫᱚ᱾ ᱫᱚᱨᱠᱟᱨ ᱠᱟᱱᱟ, ᱟᱪᱪᱷᱟ᱾ ᱚᱱᱟ ᱫᱚ ᱚᱠᱟ ᱞᱮᱠᱟ ᱠᱟᱛᱮ ᱛᱟᱦᱚᱞᱮ? ᱚᱱᱟ ᱫᱚ ᱦᱩᱭᱩᱜ ᱠᱟᱱᱟ ᱡᱮᱢᱚᱱ ᱢᱤᱫᱴᱟᱝ ᱵᱟᱹᱞᱛᱤ ᱛᱟᱱᱟᱜ ᱨᱮ ᱟᱪᱪᱷᱟ᱾ 10 ᱞᱤᱴᱟᱨ ᱫᱟᱜ ᱦᱟᱛᱟᱣ ᱦᱩᱭᱱᱟ᱾ ᱚᱱᱟᱨᱮ 1.5 ᱠᱮᱡᱤ ᱞᱮᱠᱟ ᱵᱩᱞᱩᱝ ᱞᱮᱣᱦᱟ ᱠᱟᱛᱮ ᱚᱱᱟ ᱫᱟᱜ ᱨᱮ ᱤᱛᱟᱹ ᱦᱩᱲᱩ ᱠᱚ ᱡᱚᱵᱮ ᱦᱩᱭᱩᱜᱼᱟ᱾ ᱟᱪᱪᱷᱟ᱾ ᱡᱟᱦᱟᱸ ᱠᱚ ᱤᱛᱟᱹ ᱪᱟᱯᱮᱜᱼᱟ, ᱜᱤᱰᱤ ᱠᱟᱜ ᱦᱩᱭᱩᱜᱼᱟ᱾ ᱪᱟᱯᱮᱜᱼᱟ ᱡᱟᱦᱟᱸ ᱠᱚ᱾ ᱦᱮᱸ, ᱟᱨ ᱡᱟᱦᱟᱸ ᱠᱚ ᱰᱩᱵᱩᱡ ᱟᱠᱟᱱ, ᱚᱱᱟ ᱠᱚ ᱥᱚᱸᱜᱮ ᱥᱚᱸᱜᱮ ᱵᱷᱟᱹᱜᱤ ᱫᱟᱜ ᱨᱮ ᱟᱨᱚ ᱟᱹᱨᱩᱵ ᱠᱟᱛᱮ ᱩᱢᱩᱞ ᱨᱮ ᱨᱚᱦᱚᱲ ᱦᱩᱭᱩᱜᱼᱟ᱾ ᱚ, ᱥᱤᱛᱩᱝ ᱨᱮᱫᱚ ᱵᱟᱝ, ᱩᱢᱩᱞ ᱵᱟᱝ ᱨᱮ? ᱵᱟᱝ, ᱩᱢᱩᱞ ᱨᱮ᱾ ᱟᱪᱪᱷᱟ, ᱟᱪᱪᱷᱟ᱾ ᱮᱵᱚᱝ ᱱᱚᱝᱠᱟ ᱠᱟᱛᱮ ᱜᱮ ᱧᱮᱞ ᱠᱟᱱᱟ, 10 ᱞᱤᱴᱟᱨ ᱵᱩᱞᱩᱝ ᱫᱟᱜ ᱛᱮ ᱠᱤᱱᱛᱩ 40 ᱠᱷᱚᱱ 45 ᱠᱮᱡᱤ ᱤᱛᱟᱹ ᱦᱩᱲᱩ ᱵᱟᱪᱷᱟᱜᱼᱟ᱾ ᱟᱪᱪᱷᱟ᱾ ᱟᱨ ᱚᱱᱟ ᱛᱟᱭᱱᱚᱢ ᱠᱤᱱᱛᱩ ᱤᱛᱟᱹ ᱠᱚᱫᱚ ᱥᱳᱫᱷᱚᱱ ᱡᱟᱹᱨᱩᱲᱚᱜ ᱠᱟᱱᱟ᱾ ᱚ, ᱚᱱᱟ ᱫᱚ ᱟᱨᱚ ᱚᱠᱟ ᱞᱮᱠᱟ? ᱦᱮᱸ, ᱱᱚᱣᱟ ᱨᱮᱫᱚ ᱡᱷᱚᱛᱚ ᱤᱛᱟᱹ ᱜᱮ ᱪᱟᱦᱮ ᱮᱨᱚᱜ ᱞᱟᱹᱜᱤᱫ, ᱪᱟᱦᱮ ᱛᱚᱞᱟ ᱞᱟᱹᱜᱤᱫ, ᱤᱛᱟᱹ ᱪᱷᱩᱲᱭᱟᱹᱣ ᱢᱟᱲᱟᱝ 1 ᱠᱮᱡᱤ, ᱢᱟᱱᱮ ᱠᱮᱡᱤ ᱯᱤᱪᱷᱩ, ᱦᱮᱸ, ᱦᱮᱸ, ᱦᱮᱸ᱾ 2 ᱠᱷᱚᱱᱟᱜ 2.5 ᱜᱨᱟᱢ ᱛᱷᱟᱭᱨᱟᱢ, ᱟᱪᱪᱷᱟ᱾ ᱨᱟᱱ ᱟᱨ ᱪᱮᱫ, ᱟᱨ ᱵᱟᱝᱠᱷᱟᱱ ᱠᱟᱨᱵᱳᱰᱟᱱᱡᱤᱢ, ᱟᱪᱪᱷᱟ᱾ 2.5 ᱠᱷᱚᱱᱟᱜ 3 ᱜᱨᱟᱢ ᱜᱩᱸᱰᱟᱹ, ᱚᱱᱟ ᱢᱮᱥᱟ ᱠᱟᱛᱮ ᱥᱳᱫᱷᱚᱱ ᱦᱩᱭᱩᱜᱼᱟ᱾ ᱢᱮᱱᱠᱷᱟᱱ ᱞᱚᱥᱚᱫ ᱨᱮ ᱡᱩᱫᱤ ᱟᱪᱷᱲᱟ ᱛᱚᱞᱟ ᱵᱚᱱ ᱠᱚᱨᱟᱣᱟ, ᱚᱱᱟ ᱨᱮᱱᱟᱜ ᱥᱳᱫᱷᱚᱱ ᱫᱚ ᱠᱤᱱᱛᱩ ᱵᱷᱮᱜᱟᱨ ᱜᱮᱭᱟ᱾ ᱚ, ᱚᱱᱟ ᱫᱚ ᱛᱟᱦᱚᱞᱮ ᱟᱨᱚ ᱚᱠᱟ ᱞᱮᱠᱟ? ᱚᱱᱟ ᱨᱮᱫᱚ ᱫᱟᱜ ᱟᱛᱮ 1 ᱞᱤᱴᱟᱨ ᱫᱟᱜ ᱨᱮ 1 ᱜᱨᱟᱢ ᱮᱢᱤᱥᱟᱱ 6, ᱮᱜᱟᱞᱚᱞ 6, ᱴᱮᱯᱷᱟᱥᱚᱱ 6 ᱵᱟ ᱮᱨᱤᱴᱚᱱ 6, ᱱᱚᱣᱟ ᱠᱚ ᱧᱩᱛᱩᱢ ᱢᱮᱱᱟᱜᱼᱟ᱾ 8 ᱠᱷᱚᱱ 10 ᱜᱷᱚᱱᱴᱟ ᱡᱚᱵᱮ ᱫᱚᱦᱚ ᱦᱩᱭᱩᱜᱼᱟ᱾ ᱟᱪᱪᱷᱟ᱾ ᱟᱨ ᱰᱩᱵᱩᱡ ᱟᱠᱟᱱ ᱤᱛᱟᱹ ᱠᱚᱜᱮ ᱫᱟᱜ ᱠᱷᱚᱱ ᱚᱣᱟᱨ ᱨᱟᱠᱟᱵ ᱠᱚᱞ ᱞᱟᱹᱜᱤᱫ ᱡᱟᱸᱠ ᱮᱢ ᱦᱩᱭᱩᱜᱼᱟ᱾ ᱟᱪᱪᱷᱟ, ᱟᱪᱪᱷᱟ᱾ ᱟᱨ ᱱᱚᱣᱟ ᱨᱮ 1 ᱠᱮᱡᱤ ᱤᱛᱟᱹ ᱠᱷᱟᱹᱛᱤᱨ ᱧᱮᱞ ᱟᱠᱟᱱᱟ 1.5 ᱞᱤᱴᱟᱨ ᱞᱮᱠᱟ ᱫᱟᱜ ᱞᱟᱜᱟᱜᱼᱟ᱾ ᱚ, ᱟᱪᱪᱷᱟ, ᱱᱚᱣᱟ ᱛᱚ ᱦᱩᱭᱱᱟ ᱤᱛᱟᱹ ᱵᱟᱪᱷᱟᱣ ᱥᱮ ᱥᱳᱫᱷᱚᱱ ᱨᱮᱱᱟᱜ ᱠᱟᱛᱷᱟᱢ ᱢᱮᱱ ᱠᱮᱫᱟ ᱛᱚ᱾ ᱟᱫᱚ ᱤᱛᱟᱹ ᱫᱚ ᱛᱤᱱᱟᱹᱜ ᱜᱟᱱ ᱠᱟᱛᱮ ᱛᱟᱦᱚᱞᱮ ᱞᱟᱜᱟᱜᱼᱟ? ᱦᱮᱸ, ᱤᱛᱟᱹ ᱫᱚ ᱚᱱᱟ ᱦᱚᱸ ᱵᱷᱮᱜᱟᱨᱚᱜᱼᱟ, ᱡᱮᱢᱚᱱ ᱱᱟᱱᱦᱟ ᱢᱚᱴᱟ ᱦᱩᱲᱩ ᱪᱮᱛᱟᱱ᱾ ᱱᱟᱱᱦᱟ ᱦᱩᱲᱩ ᱪᱷᱩᱲᱭᱟᱹᱣ ᱛᱮᱫᱚ ᱵᱤᱜᱷᱟᱹ ᱨᱮ ᱡᱮᱢᱚᱱ 9 ᱠᱷᱚᱱᱟᱜ 11 ᱠᱮᱡᱤ, ᱥᱟᱹᱨ ᱛᱮ ᱡᱩᱫᱤ ᱵᱚᱱ ᱥᱮ ᱞᱟᱭᱤᱱ ᱛᱮᱵᱚᱱ ᱮᱨᱟ, ᱩᱱ ᱫᱚ 8 ᱠᱷᱚᱱᱟᱜ 9 ᱠᱮᱡᱤ᱾ ᱟᱨ ᱚᱱᱟ ᱜᱮ ᱡᱩᱫᱤ ᱛᱚᱞᱟᱭᱟᱵᱚᱱ, ᱛᱟᱦᱚᱞᱮ ᱠᱚᱢ ᱞᱟᱜᱟᱜᱼᱟ, 5 ᱠᱷᱚᱱᱟᱜ 6 ᱠᱮᱡᱤ ᱞᱮᱠᱟ ᱞᱟᱜᱟᱜᱼᱟ᱾ ᱟᱪᱪᱷᱟ, ᱟᱪᱪᱷᱟ᱾ ᱡᱟᱦᱟᱸ ᱨᱮ ᱢᱚᱴᱟ ᱦᱩᱲᱩ ᱞᱟᱹᱜᱤᱫ ᱫᱚ ᱚᱱᱟᱜᱮ ᱪᱷᱩᱲᱭᱟᱹᱣ ᱛᱮ 12 ᱠᱷᱚᱱᱟᱜ 13 ᱠᱮᱡᱤ᱾ ᱟᱨ ᱡᱩᱫᱤ ᱞᱟᱭᱤᱱ ᱛᱮᱵᱚᱱ ᱮᱨᱟ, 9 ᱠᱷᱚᱱᱟᱜ 10 ᱠᱮᱡᱤ, ᱛᱚᱞᱟ ᱜᱟᱹᱰᱤ ᱠᱟᱛᱮᱫ ᱫᱚ 7 ᱠᱷᱚᱱᱟᱜ 8 ᱠᱮᱡᱤ ᱞᱮᱠᱟ ᱞᱟᱜᱟᱜᱼᱟ᱾ ᱟᱪᱪᱷᱟ, ᱵᱤᱱᱚᱭ ᱵᱟᱹᱵᱩ, ᱚᱠᱟ ᱥᱚᱢᱚᱭ ᱠᱚᱛᱮ ᱤᱛᱟᱹ ᱠᱚᱫᱚ ᱮᱨ ᱞᱟᱹᱠᱛᱤ ᱠᱟᱱᱟ? ᱦᱮᱸ, ᱱᱚᱣᱟ ᱦᱚᱸ ᱦᱟᱥᱟ ᱨᱮᱱᱟᱝ ᱠᱤᱱᱛᱩ ᱛᱚᱨ ᱵᱮᱛᱚᱨ ᱛᱮ ᱵᱷᱮᱜᱟᱨᱚᱜᱼᱟ᱾ ᱡᱩᱫᱤ ᱦᱟᱥᱟ ᱵᱷᱟᱹᱜᱤᱜᱼᱟ, ᱢᱟᱱᱮ ᱯᱚᱞᱤ ᱦᱟᱥᱟ ᱡᱟᱦᱟᱸ ᱠᱚ, ᱦᱮᱸ, ᱯᱚᱞᱤ ᱦᱟᱥᱟ ᱠᱟᱱᱟ, ᱛᱟᱦᱞᱮ ᱵᱟᱹᱭᱥᱟᱹᱠᱷ ᱡᱷᱮᱸᱴ ᱵᱚᱸᱜᱟ ᱨᱮᱜᱮ ᱮᱨ ᱪᱷᱩᱲᱭᱟᱹᱣ ᱦᱩᱭᱩᱜᱼᱟ᱾ ᱟᱪᱪᱷᱟ, ᱟᱪᱪᱷᱟ᱾ ᱟᱨ ᱡᱷᱮᱸᱴ ᱵᱚᱸᱜᱟ ᱨᱮᱜᱮ ᱤᱛᱟᱹ ᱜᱤᱰᱤ ᱜᱟᱱ ᱵᱩᱜᱤᱭᱟ᱾ ᱟᱨ ᱡᱩᱫᱤ ᱦᱟᱥᱟ ᱵᱟᱹᱞᱤᱭᱟᱹ ᱧᱚᱜᱼᱟ, ᱦᱮᱸ, ᱡᱟᱦᱟᱸ ᱫᱚ ᱠᱟᱠᱩᱨᱮ ᱡᱚᱢᱤ ᱠᱚ ᱢᱮᱛᱟᱜ ᱠᱟᱱᱟ, ᱚᱸᱰᱮ ᱫᱚ ᱮᱨ ᱪᱷᱩᱲᱭᱟᱹᱣ ᱫᱚ ᱱᱚᱣᱟ ᱡᱷᱮᱸᱴ ᱠᱷᱚᱱ ᱟᱥᱟᱲ ᱫᱷᱟᱹᱵᱤᱡ ᱜᱟᱱᱚᱜᱼᱟ᱾ ᱚ, ᱟᱥᱟᱲ ᱫᱷᱟᱹᱵᱤᱡ᱾ ᱦᱮᱸ, ᱢᱮᱱᱠᱷᱟᱱ ᱛᱚᱞᱟ ᱨᱮᱫᱚ ᱠᱤᱱᱛᱩ ᱟᱥᱟᱲ ᱵᱚᱸᱜᱟ ᱥᱮᱱ ᱜᱮ ᱤᱛᱟᱹ ᱜᱤᱰᱤ ᱵᱩᱜᱤᱭᱟ᱾ ᱚ, ᱟᱪᱪᱷᱟ, ᱛᱚᱞᱟ ᱜᱟᱹᱰᱤ ᱫᱚ ᱛᱤᱱ ᱢᱟᱨᱟᱝ ᱥᱮ ᱚᱠᱟ ᱞᱮᱠᱟ ᱠᱟᱛᱮ ᱛᱮᱭᱟᱨ ᱫᱚᱨᱠᱟᱨ ᱠᱟᱱᱟ? ᱧᱮᱞ ᱟᱠᱟᱱᱟ, 1 ᱵᱤᱜᱷᱟᱹ ᱨᱚᱦᱚᱭ ᱞᱟᱹᱜᱤᱫ 2 ᱠᱟᱴᱷᱟ ᱛᱚᱞᱟ ᱜᱟᱹᱰᱤ ᱠᱷᱟᱱ ᱜᱮ ᱦᱩᱭᱩᱜᱼᱟ᱾ ᱟᱨ ᱛᱚᱞᱟ ᱜᱟᱹᱰᱤ ᱫᱚ ᱵᱷᱟᱹᱜᱤ ᱞᱮᱠᱟ ᱥᱤ ᱞᱟᱹᱦᱩᱫ ᱠᱟᱛᱮ ᱟᱬᱜᱚᱢ ᱛᱮ ᱦᱟᱥᱟ ᱥᱚᱢᱟᱱ ᱦᱩᱭᱩᱜᱼᱟ᱾ ᱟᱨ ᱦᱮᱲᱦᱮᱫ ᱞᱟᱹᱜᱤᱫ ᱥᱮ ᱨᱟᱱ ᱠᱚ ᱮᱢ ᱞᱟᱹᱜᱤᱫ ᱥᱮ ᱫᱟᱜ ᱪᱟᱯᱟᱫ ᱮᱢᱟᱱ ᱠᱚ ᱮᱢ ᱥᱩᱵᱤᱫᱷᱟ ᱠᱷᱟᱹᱛᱤᱨ ᱛᱮ 1 ᱯᱷᱩᱴ ᱚᱥᱟᱨ 4 ᱤᱧᱪᱤ ᱫᱟᱜ ᱱᱟᱞᱟ ᱫᱚᱦᱚ ᱫᱚᱨᱠᱟᱨ ᱠᱟᱱᱟ᱾ ᱛᱚᱞᱟ ᱜᱟᱹᱰᱤ ᱛᱮᱭᱟᱨ ᱥᱚᱢᱚᱭ ᱢᱚᱫᱮ ᱜᱩᱨᱤᱡ ᱥᱮ ᱠᱚᱢᱯᱳᱥᱴ ᱥᱟᱨ ᱮᱢ ᱫᱚ ᱮᱠᱟᱞ ᱜᱮ ᱡᱟᱹᱨᱩᱲᱟ᱾ ᱟᱨ ᱢᱩᱪᱟᱹᱫ ᱥᱤ ᱥᱚᱢᱚᱭ ᱨᱟᱥᱟᱭᱚᱱᱤᱠ ᱥᱟᱨ ᱚᱱᱟ ᱫᱚ ᱮᱢ ᱦᱩᱭᱩᱜᱼᱟ᱾ ᱮᱢ ᱛᱮᱜᱮ ᱦᱩᱭᱩᱜᱼᱟ᱾ ᱦᱮᱸ, ᱦᱮᱸ᱾ ᱵᱤᱱᱚᱭ ᱵᱟᱹᱵᱩ, ᱡᱟᱦᱟᱸ ᱚᱱᱟ ᱥᱟᱨ ᱨᱮᱱᱟᱜ ᱠᱟᱛᱷᱟ ᱛᱚᱢ ᱞᱟᱹᱭ ᱠᱮᱫᱟ, ᱱᱚᱣᱟ ᱥᱟᱨ ᱠᱚᱫᱚ ᱟᱫᱚ ᱛᱤᱱᱟᱹᱜ ᱠᱟᱛᱮᱫ ᱮᱢ ᱫᱚᱨᱠᱟᱨᱟ? ᱦᱮᱸ, ᱧᱮᱞ ᱟᱠᱟᱱᱟ 2 ᱠᱟᱴᱷᱟ ᱛᱚᱞᱟ ᱜᱟᱹᱰᱤ ᱨᱮ ᱯᱨᱟᱭ 3 ᱠᱩᱭᱤᱱᱴᱟᱞ ᱜᱩᱨᱤᱡ ᱥᱮ ᱠᱚᱢᱯᱳᱥᱴ ᱥᱟᱨ᱾ ᱟᱪᱪᱷᱟ᱾ ᱟᱨ 1.5 ᱠᱮᱡᱤ ᱞᱮᱠᱟ ᱤᱭᱩᱨᱤᱭᱟ, 4 ᱠᱮᱡᱤ 250 ᱜᱨᱟᱢ ᱞᱮᱠᱟ super phosphate, single super phosphate, ᱟᱨ 1 ᱠᱮᱡᱤ ᱞᱮᱠᱟ ᱢᱤᱭᱩᱨᱮᱴ ᱚᱯᱷ ᱯᱚᱴᱟᱥ, ᱡᱟᱦᱟᱸ ᱯᱚᱴᱟᱥ ᱥᱟᱨ ᱠᱚ ᱢᱮᱛᱟᱜ ᱠᱟᱱᱟ, ᱦᱮᱸ, ᱦᱮᱸ, ᱚᱱᱟ ᱮᱢ ᱫᱚᱨᱠᱟᱨ ᱠᱟᱱᱟ᱾ ᱟᱪᱪᱷᱟ᱾ ᱢᱮᱱᱠᱷᱟᱱ ᱨᱚᱦᱚᱲ ᱛᱚᱞᱟ ᱠᱷᱮᱛ ᱨᱮᱫᱚ ᱱᱟᱭᱴᱨᱳᱡᱮᱱ ᱥᱮ ᱤᱭᱩᱨᱤᱭᱟ ᱵᱟᱝ ᱮᱢ ᱠᱟᱛᱮ ᱛᱚᱞᱟ ᱛᱩᱫ ᱢᱟᱲᱟᱝ ᱟᱨ ᱪᱮᱫ 7 ᱠᱷᱚᱱ 10 ᱫᱤᱱ ᱢᱟᱲᱟᱝ ᱥᱮᱨᱢᱟ ᱫᱟᱜ ᱛᱮ ᱦᱟᱥᱟ ᱨᱮ ᱡᱩᱫᱤ ᱨᱟᱥᱟ ᱛᱟᱦᱮᱱᱟ, ᱚᱱᱟ ᱚᱵᱚᱥᱛᱷᱟ ᱨᱮ 1.5 ᱠᱮᱡᱤ ᱞᱮᱠᱟ ᱤᱭᱩᱨᱤᱭᱟ ᱪᱟᱯᱟᱱ ᱥᱟᱨ ᱞᱮᱠᱟᱛᱮ ᱚᱱᱟ ᱦᱚᱸ ᱛᱤᱠᱤᱱ ᱵᱮᱲᱟ ᱥᱮᱱ ᱮᱢ ᱫᱚᱨᱠᱟᱨ ᱠᱟᱱᱟ᱾ ᱚ, ᱛᱤᱠᱤᱱ ᱵᱮᱲᱟ᱾ ᱨᱚᱦᱚᱲ ᱨᱮ ᱥᱮ ᱟᱪᱷᱲᱟ ᱛᱚᱞᱟ ᱠᱷᱮᱛ ᱵᱟᱱᱟᱨ ᱨᱮᱜᱮ ᱤᱛᱟᱹ ᱫᱚ ᱥᱚᱢᱟᱱ ᱛᱮ ᱪᱷᱩᱲᱭᱟᱹᱣ ᱦᱩᱭᱩᱜᱼᱟ᱾ ᱟᱪᱪᱷᱟ᱾ ᱦᱮᱸ, ᱚᱱᱟ ᱫᱚᱵᱚᱱ ᱵᱟᱲᱟᱭ ᱜᱮᱭᱟ᱾ ᱛᱚᱞᱟ ᱨᱮᱫᱚ ᱤᱛᱟᱹ ᱪᱷᱩᱲᱭᱟᱹᱣ ᱛᱟᱭᱱᱚᱢ ᱦᱟᱞᱠᱟ ᱥᱟᱺᱦᱤᱡ ᱟᱬᱜᱚᱢ ᱠᱟᱛᱮ ᱤᱛᱟᱹ ᱛᱚᱯᱟ ᱦᱩᱭᱩᱜᱼᱟ᱾ ᱟᱨ ᱟᱪᱷᱲᱟ ᱛᱚᱞᱟ ᱨᱮᱫᱚ ᱤᱛᱟᱹ ᱜᱤᱰᱤ ᱛᱟᱭᱱᱚᱢ 24 ᱜᱷᱚᱱᱴᱟ ᱞᱮᱠᱟ ᱫᱟᱜ ᱛᱚᱞ ᱰᱩᱵᱩᱡ ᱦᱩᱭᱩᱜᱼᱟ᱾ ᱟᱪᱪᱷᱟ᱾ ᱛᱟᱭᱚᱢ ᱛᱮᱫᱚ ᱵᱚᱨᱚᱝ ᱮᱠᱮᱱ ᱱᱟᱞᱟ ᱨᱮ ᱫᱟᱜ ᱫᱚᱦᱚ ᱠᱟᱛᱮ ᱟᱪᱪᱷᱟ᱾ ᱵᱟᱹᱠᱤ ᱫᱟᱜ ᱫᱚ ᱯᱟᱜᱷᱟᱨ ᱩᱰᱩᱠ ᱜᱮ ᱵᱩᱜᱤᱭᱟ᱾ ᱚᱱᱟ ᱵᱮᱜᱚᱨ ᱨᱳᱜᱽ ᱟᱡᱟᱨ ᱥᱮ ᱛᱤᱡᱩ ᱠᱚ ᱴᱮᱠᱟᱣ ᱫᱟᱨᱟᱢ ᱠᱟᱹᱢᱤ ᱦᱚᱨᱟ ᱛᱚᱞᱟ ᱠᱷᱮᱛ ᱠᱷᱚᱱ ᱜᱮ ᱦᱟᱛᱟᱣ ᱞᱮᱠᱷᱟᱱ ᱵᱷᱟᱹᱜᱤ ᱚᱨᱡᱚ ᱧᱟᱢᱚᱜᱼᱟ᱾ ᱛᱚᱞᱟ ᱠᱷᱮᱛ ᱨᱮᱜᱮ ᱨᱟᱱ ᱥᱩᱱᱩᱢ ᱠᱚ ᱮᱢ ᱞᱮᱠᱷᱟᱱ ᱪᱟᱨᱟ ᱦᱚᱸ ᱵᱟᱧᱪᱟᱜᱼᱟ ᱟᱨ ᱫᱟᱨᱮ ᱠᱚᱨᱮᱱᱟᱜ ᱨᱳᱜᱽ ᱟᱡᱟᱨ ᱴᱮᱠᱟᱣ ᱫᱟᱨᱟᱢ ᱫᱟᱲᱮ ᱛᱮᱭᱟᱨᱚᱜᱼᱟ᱾ ᱦᱮᱸ, ᱮᱵᱚᱝ ᱠᱚᱢ ᱡᱟᱭᱜᱟ ᱨᱮ ᱠᱚᱢ ᱨᱟᱱ ᱞᱟᱜᱟᱜ ᱠᱷᱟᱹᱛᱤᱨ ᱠᱷᱚᱨᱚᱪ ᱫᱚ ᱟᱹᱰᱤ ᱠᱚᱢᱚᱜ ᱠᱟᱱᱟ᱾ ᱟᱨ ᱱᱚᱣᱟ ᱞᱟᱹᱜᱤᱫ ᱛᱮᱫᱚ ᱨᱚᱦᱚᱲ ᱛᱚᱞᱟ ᱜᱟᱹᱰᱤ ᱨᱮᱫᱚ ᱛᱚᱞᱟ ᱛᱩᱫ ᱚᱱᱮ 7 ᱠᱷᱚᱱ 10 ᱫᱤᱱ ᱢᱟᱲᱟᱝ, ᱟᱪᱷᱲᱟ ᱛᱚᱞᱟ ᱠᱷᱮᱛ ᱨᱮᱫᱚ ᱤᱛᱟᱹ ᱜᱤᱰᱤ ᱨᱮᱱᱟᱝ ᱢᱚᱴᱟᱢᱩᱴᱤ 18 ᱠᱷᱚᱱ 20 ᱫᱤᱱ ᱛᱟᱭᱱᱚᱢ ᱫᱟᱜ ᱨᱟᱱ ᱥᱯᱨᱮ ᱦᱩᱭᱩᱜᱼᱟ᱾ ᱥᱯᱨᱮ ᱦᱩᱭᱩᱜᱼᱟ᱾ ᱦᱮᱸ᱾ ᱨᱟᱱ ᱠᱚ ᱢᱩᱫᱽᱨᱮ ᱡᱟᱦᱟᱸᱴᱟᱜ ᱢᱤᱫᱴᱟᱝ, ᱦᱚᱭ ᱱᱳᱵᱷᱟᱠᱨᱚᱱ ᱵᱟ ᱢᱚᱱᱳᱥᱤᱞ, 1 ᱞᱤᱴᱟᱨ ᱫᱟᱜ ᱨᱮ 1.5 ᱢᱤᱞᱤᱞᱤᱴᱟᱨ, ᱡᱟᱦᱟᱸ 1.5 ml ᱢᱮᱥᱟᱭ ᱛᱮ ᱥᱯᱨᱮ ᱦᱩᱭᱩᱜᱼᱟ᱾ ᱟᱪᱪᱷᱟ᱾ ᱟᱨ ᱫᱟᱜ ᱫᱚ ᱢᱚᱴᱟᱢᱩᱴᱤ 10-11 ᱞᱤᱴᱟᱨ ᱞᱮᱠᱟ ᱠᱟᱛᱮ ᱞᱟᱜᱟᱜᱼᱟ᱾ ᱚ, ᱟᱪᱪᱷᱟ᱾ ᱵᱤᱱᱚᱭ ᱵᱟᱹᱵᱩ, ᱱᱚᱣᱟ ᱠᱚᱫᱚ ᱦᱩᱭᱮᱱᱟ ᱫᱟᱜ ᱨᱟᱱ᱾ ᱟᱫᱚ ᱡᱩᱫᱤ ᱫᱟᱜ ᱨᱟᱱ ᱵᱟᱝ ᱧᱟᱢᱚᱜ ᱨᱮᱫᱚ ᱛᱟᱦᱚᱞᱮ ᱪᱟᱹᱥᱤ ᱠᱚ ᱪᱮᱫ ᱠᱚ ᱪᱤᱠᱟᱹᱭᱟ? ᱜᱩᱸᱰᱟᱹ ᱨᱟᱱ ᱦᱚᱸ ᱢᱮᱱᱟᱜ ᱜᱮᱭᱟ᱾ ᱚ, ᱜᱩᱸᱰᱟᱹ ᱨᱟᱱ ᱦᱚᱸ᱾ ᱦᱮᱸ᱾ ᱦᱮᱸ᱾ ᱛᱚᱵᱮ ᱨᱚᱦᱚᱲ ᱛᱚᱞᱟ ᱠᱷᱮᱛ ᱨᱮᱫᱚ ᱫᱟᱜ ᱨᱟᱱ ᱜᱮ ᱵᱷᱟᱜᱤᱜᱼᱟ᱾ ᱟᱪᱪᱷᱟ᱾ ᱟᱨ ᱵᱟᱝᱠᱷᱟᱱ ᱜᱩᱸᱰᱟᱹ ᱮᱢ ᱥᱚᱢᱚᱭ, ᱜᱩᱸᱰᱟᱹ ᱨᱟᱱ ᱡᱟᱦᱟᱸ ᱮᱢ ᱥᱚᱢᱚᱭ, ᱚᱱᱟ ᱫᱚ 5-7 ᱫᱤᱱ 1 ᱠᱷᱚᱱᱟᱜ 2 ᱤᱧᱪᱤ ᱫᱟᱜ ᱛᱚᱞ ᱫᱚᱦᱚ ᱡᱟᱹᱨᱩᱲᱟ᱾ ᱚᱱᱟᱛᱮ ᱟᱪᱷᱲᱟ ᱛᱚᱞᱟ ᱠᱷᱮᱛ ᱨᱮᱫᱚ ᱜᱩᱸᱰᱟᱹ ᱥᱮ ᱫᱟᱱᱟ ᱨᱟᱱ ᱮᱢ ᱜᱮ ᱵᱩᱜᱤᱭᱟ᱾ ᱚ, ᱦᱮᱸ᱾ ᱟᱪᱪᱷᱟ᱾ ᱨᱟᱱ ᱠᱚᱫᱚ ᱡᱮᱢᱚᱱ ᱯᱷᱤᱭᱩᱨᱟᱰᱚᱱ, ᱯᱷᱤᱭᱩᱨᱟᱱ, ᱦᱮᱢᱟᱨ, ᱱᱚᱣᱟ ᱫᱚ ᱡᱮᱢᱚᱱ ᱵᱤᱜᱷᱟᱹ ᱨᱮ 750 ᱜᱨᱟᱢ᱾ ᱛᱚᱞᱟ ᱠᱷᱮᱛ ᱨᱮ ᱡᱩᱫᱤ ᱡᱷᱚᱞᱟ ᱨᱳᱜᱽ ᱥᱮ ᱚᱱᱟ ᱨᱚᱝᱜᱚ ᱨᱳᱜᱽ ᱦᱩᱭ ᱞᱮᱱᱠᱷᱟᱱ ᱢᱮᱱᱟᱜᱼᱟ ᱡᱮᱢᱚᱱ ᱵᱤᱢ, ᱵᱟᱱ, ᱱᱚᱣᱟ ᱠᱚ ᱟᱹᱰᱤ ᱠᱚᱢ, ᱳᱭ, ᱟᱪᱪᱷᱟ, 0.5 ᱜᱨᱟᱢ 1 ᱞᱤᱴᱟᱨ ᱫᱟᱜ ᱨᱮ᱾ ᱟᱪᱪᱷᱟ, ᱦᱚᱸᱜᱼᱚᱭ ᱡᱟᱦᱟᱸ ᱨᱟᱱ ᱠᱚᱨᱮᱱᱟᱜ ᱠᱟᱛᱷᱟ ᱠᱚᱢ ᱞᱟᱹᱭ ᱠᱮᱫᱟ, ᱱᱚᱣᱟ ᱛᱚ ᱮᱞᱟᱠᱟ ᱨᱮᱱᱟᱜ ᱨᱟᱱ ᱫᱚᱠᱟᱱ ᱠᱚᱨᱮ ᱜᱮ ᱧᱟᱢᱚᱜᱼᱟ ᱠᱤᱨᱤᱧ ᱛᱮ? ᱦᱮᱸ, ᱦᱮᱸ, ᱮᱠᱟᱞ ᱧᱟᱢᱚᱜᱼᱟ᱾ ᱧᱟᱢᱚᱜᱼᱟ᱾ ᱟᱢᱚᱱ ᱦᱩᱲᱩ ᱜᱮ ᱢᱩᱞ ᱦᱩᱲᱩ ᱫᱚ᱾ ᱟᱪᱪᱷᱟ, ᱟᱪᱪᱷᱟ᱾ ᱮᱨ ᱪᱷᱩᱲᱭᱟᱹ ᱛᱮᱫᱚ ᱵᱟᱝ ᱪᱟᱥ ᱜᱟᱱᱚᱜᱼᱟ ᱚᱱᱟ ᱫᱚ᱾ ᱮᱠᱮᱱ ᱨᱚᱦᱚᱭ ᱩᱪᱟᱹᱲ ᱠᱟᱛᱮ ᱫᱟᱜ ᱨᱮᱱᱟᱜ ᱚᱵᱷᱟᱵᱽ ᱵᱟᱝ ᱦᱩᱭᱩᱜ ᱚᱱᱠᱟᱱ ᱠᱷᱮᱛ ᱠᱚᱨᱮ ᱜᱮ, ᱢᱮᱱᱫᱚ ᱵᱟᱹᱭᱦᱟᱹᱲ ᱥᱮ ᱥᱚᱠᱲᱟ ᱠᱚᱨᱮ ᱜᱮ ᱪᱟᱥᱚᱜᱼᱟ᱾ ᱟᱪᱪᱷᱟ᱾ ᱟᱨ ᱦᱩᱲᱩ ᱮᱨ ᱤᱨ ᱛᱮ ᱡᱟᱹᱥᱛᱤ ᱥᱚᱢᱚᱭ ᱞᱟᱜᱟᱜᱼᱟ᱾ ᱱᱚᱣᱟ ᱨᱮᱫᱚ ᱡᱟᱹᱥᱛᱤ ᱥᱚᱢᱚᱭ ᱞᱟᱜᱟᱜᱼᱟ᱾ ᱥᱚᱢᱚᱭ ᱞᱟᱜᱟᱜᱼᱟ᱾ ᱚᱱᱟᱛᱮ ᱮᱞᱟᱠᱟ ᱛᱚᱨ ᱵᱮᱛᱚᱨ ᱠᱷᱟᱹᱛᱤᱨ ᱥᱮ ᱠᱷᱮᱛ ᱠᱚᱨᱮᱱᱟᱜ ᱚᱵᱚᱥᱛᱟ ᱵᱟ ᱚᱵᱚᱥᱛᱷᱟᱱ ᱚᱠᱟ ᱞᱮᱠᱟ ᱵᱟ ᱫᱟᱜ ᱥᱮᱪ ᱠᱚᱨᱮᱱᱟᱜ ᱥᱩᱵᱤᱫᱷᱟ ᱠᱚ ᱧᱮᱞ ᱠᱟᱛᱮ ᱦᱩᱲᱩ ᱡᱟᱹᱛ ᱵᱟᱪᱷᱟᱣ ᱦᱟᱛᱟᱣ ᱦᱩᱭᱩᱜᱼᱟ᱾ ᱦᱮᱸ, ᱡᱮᱞᱮᱠᱟ ᱥᱚᱠᱲᱟ ᱠᱚᱨᱮ ᱫᱟᱜ ᱫᱚ ᱚᱱᱠᱟ ᱵᱟᱝ ᱵᱟᱝ ᱛᱤᱸᱜᱩᱱᱟ ᱛᱚ᱾ ᱦᱮᱸ᱾ ᱚᱱᱟ ᱠᱚ ᱞᱟᱹᱜᱤᱫ ᱡᱟᱹᱛ ᱢᱮᱱᱟᱜᱼᱟ᱾ ᱦᱮᱸ᱾ ᱟᱭᱟᱨ 36, ᱞᱚᱞᱟᱴ, ᱠᱷᱤᱛᱤᱥ, ᱨᱚᱛᱱᱟ ᱮᱢ᱾ ᱦᱟᱥᱟ ᱨᱮᱜᱮ ᱛᱚᱯᱟᱭ ᱢᱟᱵᱚᱱ ᱱᱤᱛᱚᱜ᱾ ᱟᱪᱪᱷᱟ᱾ ᱨᱚᱦᱚᱭ ᱟᱣᱩᱥ ᱦᱩᱲᱩ ᱞᱟᱹᱜᱤᱫ ᱜᱟᱹᱰᱭᱟᱹ ᱟᱛᱮ ᱥᱤ ᱠᱟᱛᱮ ᱞᱚᱥᱚᱫ ᱫᱚᱦᱚᱭ ᱢᱟᱵᱚᱱ᱾ ᱨᱚᱦᱚᱲ ᱨᱮ ᱵᱟᱨ ᱫᱷᱟᱣ ᱟᱨ ᱞᱚᱥᱚᱫ ᱨᱮ ᱵᱟᱨ ᱯᱮ ᱫᱷᱟᱣ ᱥᱤ ᱟᱨ ᱟᱬᱜᱚᱢ ᱛᱮ ᱵᱷᱟᱹᱜᱤ ᱞᱮᱠᱟ ᱞᱚᱥᱚᱫ ᱢᱟᱵᱚᱱ᱾ ᱢᱩᱪᱟᱹᱫ ᱞᱚᱥᱚᱫ ᱟᱬᱜᱚᱢ ᱛᱮ ᱥᱚᱢᱟᱱ ᱠᱟᱛᱮ 5-6 ᱢᱟᱦᱟ ᱫᱟᱜ ᱛᱚᱞ ᱫᱚᱦᱚ ᱠᱟᱛᱮ ᱦᱟᱥᱟ ᱥᱮᱭᱟ ᱦᱚᱪᱚᱭ ᱢᱟᱵᱚᱱ᱾ ᱟᱪᱪᱷᱟ᱾ ᱦᱟᱥᱟ ᱛᱮᱭᱟᱨ ᱥᱚᱢᱚᱭ ᱵᱤᱜᱷᱟᱹ ᱨᱮ 7 ᱠᱩᱭᱤᱱᱴᱟᱞ ᱜᱩᱨᱤᱡ ᱠᱷᱚᱛ ᱮᱢ ᱠᱟᱛᱮ ᱥᱤ ᱢᱮᱥᱟᱭ ᱢᱟᱵᱚᱱ᱾ ᱟᱨ ᱨᱟᱥᱟᱭᱱᱤᱠ ᱥᱟᱨ ᱫᱚ ᱪᱷᱩᱲᱭᱟᱹᱣ ᱟᱣᱩᱥ ᱨᱮᱫᱚ ᱵᱤᱜᱷᱟᱹ ᱨᱮ 25 ᱠᱮᱡᱤ, ᱟᱪᱪᱷᱟ, ᱥᱩᱯᱟᱨ ᱯᱷᱚᱥᱯᱷᱮᱴ ᱟᱨ 9 ᱠᱮᱡᱤ ᱯᱚᱴᱟᱥ ᱥᱟᱨ ᱢᱩᱪᱟᱹᱫ ᱥᱤ ᱥᱚᱢᱚᱭ ᱵᱚᱱ ᱮᱢᱟᱜ ᱢᱟ᱾ ᱟᱪᱪᱷᱟ, ᱟᱪᱪᱷᱟ᱾ ᱟᱨ ᱨᱚᱦᱚᱭ ᱟᱣᱩᱥ ᱨᱮᱫᱚ 4.5 ᱠᱮᱡᱤ ᱤᱭᱩᱨᱤᱭᱟ ᱦᱚᱸ ᱯᱷᱚᱥᱯᱷᱮᱴ ᱯᱚᱴᱟᱥ ᱥᱟᱶᱛᱮ ᱮᱢ ᱦᱩᱭᱩᱜᱼᱟ᱾ ᱟᱪᱪᱷᱟ᱾ 8 ᱤᱧᱪᱤ ᱛᱚᱯᱷᱟᱛ ᱨᱮ ᱮᱨ ᱦᱩᱲᱩ ᱟᱨ ᱨᱚᱦᱚᱭ ᱨᱮᱫᱚ 8 ᱤᱧᱪᱤ ᱛᱚᱯᱷᱟᱛ ᱞᱟᱭᱤᱱ ᱨᱮ 4 ᱤᱧᱪᱤ ᱥᱟᱺᱜᱤᱧ ᱛᱮ ᱯᱮᱭᱟ ᱯᱩᱱᱭᱟᱹ ᱪᱟᱨᱟ ᱨᱚᱦᱚᱭ ᱦᱩᱭᱩᱜᱼᱟ᱾ ᱯᱮᱭᱟ ᱯᱩᱱᱭᱟᱹ᱾ ᱦᱮᱸ᱾ ᱪᱟᱯᱟᱱ ᱞᱮᱠᱟ ᱛᱮᱫᱚ ᱦᱩᱲᱩ ᱮᱨ 15 ᱠᱷᱚᱱ 20 ᱫᱤᱱ ᱛᱟᱭᱚᱢ, 20 ᱫᱤᱱ ᱛᱟᱭᱚᱢ, ᱦᱮᱸ, ᱦᱮᱸ᱾ ᱯᱳᱭᱞᱳ ᱦᱮᱲᱦᱮᱫ ᱛᱟᱭᱚᱢ 9 ᱠᱮᱡᱤ ᱤᱭᱩᱨᱤᱭᱟ ᱟᱨ ᱨᱚᱦᱚᱭᱟᱜ ᱨᱮᱫᱚ ᱨᱚᱦᱚᱭ ᱠᱷᱚᱱ 15 ᱫᱤᱱ ᱛᱟᱭᱚᱢ ᱮᱢ ᱦᱩᱭᱩᱜ᱾ ᱫᱚᱨᱠᱟᱨ ᱨᱮᱫᱚ ᱢᱤᱫ ᱫᱷᱟᱣ ᱟᱨᱚ ᱮᱨ ᱢᱤᱫ ᱪᱟᱸᱫᱚ ᱛᱟᱭᱚᱢ, ᱟᱪᱪᱷᱟ, ᱢᱤᱫ ᱪᱟᱸᱫᱚ ᱛᱟᱭᱚᱢ᱾ ᱦᱮᱲᱦᱮᱫ ᱦᱩᱭᱩᱜᱼᱟ᱾ ᱟᱨ ᱵᱟᱝᱠᱷᱟᱱ ᱜᱷᱟᱥ ᱜᱚᱡ ᱨᱟᱱ ᱵᱮᱣᱦᱟᱨ ᱦᱩᱭᱩᱜᱼᱟ᱾ 1 ᱞᱤᱴᱟᱨ ᱫᱟᱜ ᱨᱮ ᱡᱮᱢᱚᱱ ᱧᱩᱛᱩᱢ ᱫᱚ ᱦᱩᱭᱩᱜ ᱠᱟᱱᱟ ᱵᱤᱭᱩᱴᱟᱠᱞᱳᱨ, ᱢᱮᱪᱮᱴᱤ, ᱨᱤᱯᱤᱴ, ᱦᱩᱲᱩ ᱮᱨ ᱢᱤᱫ ᱵᱟᱨ ᱫᱤᱱ ᱛᱟᱭᱚᱢ ᱥᱯᱨᱮ ᱫᱚᱨᱠᱟᱨ ᱠᱟᱱᱟ᱾ ᱟᱪᱪᱷᱟ᱾ ᱨᱚᱦᱚᱭ ᱠᱷᱮᱛ ᱨᱮᱫᱚ ᱨᱚᱦᱚᱭ ᱠᱷᱚᱱ 10 ᱟᱨ 20 ᱫᱤᱱ ᱛᱟᱭᱚᱢ, ᱟᱪᱪᱷᱟ, ᱦᱮᱲᱦᱮᱫ ᱠᱟᱛᱮ ᱦᱟᱥᱟ ᱜᱷᱟᱱᱴᱟᱣᱟᱜ ᱦᱩᱭᱩᱜᱼᱟ ᱟᱨ ᱪᱷᱤᱯᱤᱠ ᱪᱷᱤᱯᱤᱠ ᱫᱟᱜ ᱨᱮ ᱨᱚᱦᱚᱭ 3-4 ᱢᱟᱦᱟ ᱛᱟᱭᱚᱢ ᱥᱴᱚᱢ ᱨᱟᱱ ᱨᱮᱱᱟᱜ ᱧᱩᱛᱩᱢ, ᱵᱤᱭᱩᱴᱟᱠᱞᱳᱨ ᱮᱢᱟᱱ ᱠᱚ ᱥᱯᱨᱮ ᱫᱚᱨᱠᱟᱨ ᱠᱟᱱᱟ᱾ ᱟᱪᱪᱷᱟ᱾ ᱠᱷᱮᱛ ᱨᱮ ᱡᱩᱫᱤ ᱥᱮᱣᱞᱟ ᱠᱚ ᱡᱟᱹᱥᱛᱤ ᱞᱮᱱᱠᱷᱟᱱ ᱨᱚᱱᱥᱴᱟᱨ 500 ᱜᱨᱟᱢ ᱟᱨ ᱵᱟᱠᱷᱟᱡ ᱛᱩᱛᱮ, ᱠᱚᱯᱟᱨ ᱥᱟᱞᱯᱷᱮᱴ, 2 ᱠᱷᱚᱱ 2.5 ᱠᱮᱡᱤ ᱮᱢ ᱦᱩᱭᱩᱜᱼᱟ᱾ ᱟᱨ ᱱᱚᱛᱮ ᱟᱢᱚᱨ ᱨᱮᱭᱟᱜ ᱛᱚᱞᱟ ᱜᱟᱹᱰᱤ ᱞᱚᱜᱚᱱ ᱛᱮᱭᱟᱨ ᱛᱮ ᱛᱚᱞᱟ ᱠᱚ ᱜᱤᱰᱤ ᱦᱩᱭᱩᱜ ᱛᱟᱵᱚᱱᱟ᱾ ᱜᱩᱨᱤᱡ ᱠᱷᱚᱛ ᱠᱚ ᱦᱟᱥᱟ ᱨᱮ ᱥᱤ ᱞᱚᱴᱚᱢ ᱦᱩᱭᱩᱜᱼᱟ ᱟᱨ ᱥᱟᱶᱛᱮ ᱟᱢᱚᱱ ᱨᱚᱦᱚᱭ ᱠᱷᱮᱛ ᱠᱚ ᱥᱤ ᱯᱟᱲᱟᱜ ᱫᱚᱦᱚ ᱮᱠᱟᱞ ᱫᱚᱨᱠᱟᱨ ᱠᱟᱱᱟ᱾ ᱵᱤᱱᱚᱭ ᱵᱟᱹᱵᱩ, ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱮᱱᱠᱷᱟᱱ ᱡᱚᱦᱟᱨ᱾ ᱦᱳᱭ, ᱡᱚᱦᱟᱨ᱾ ᱱᱟᱦᱟᱜ ᱴᱮᱠᱱᱳᱞᱚᱡᱤ ᱛᱮ ᱪᱟᱥ ᱟᱵᱟᱫ ᱵᱟᱵᱚᱫ ᱛᱮ ᱰᱟᱠᱛᱟᱨ ᱵᱤᱱᱚᱭ ᱠᱩᱢᱟᱨ ᱥᱚᱨᱮᱱ ᱥᱟᱶ ᱠᱩᱠᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱨᱟᱵᱚᱱ ᱵᱟᱥᱠᱮ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱢᱟᱡᱟᱱ ᱵᱮᱲᱟ, ᱢᱟᱡᱟᱱ 2 ᱵᱟᱡᱟᱜ ᱛᱟᱨᱟ ᱠᱷᱚᱱ 3 ᱵᱟᱡᱟᱜ ᱦᱟᱹᱵᱤᱡ ᱟᱸᱡᱚᱢᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱥᱟᱱᱛᱟᱲᱤ ᱟᱠᱷᱲᱟ ᱨᱮ ᱟᱸᱡᱚᱢᱚᱜᱼᱟ ᱵᱟᱵᱩᱞᱟᱞ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱥᱩᱱᱫᱚᱨᱤ ᱴᱩᱰᱩ ᱟᱨ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ ᱯᱨᱚᱫᱷᱟᱱ ᱢᱚᱱᱛᱨᱤ ᱠᱳᱥᱚᱞ ᱵᱤᱠᱟᱥ ᱡᱳᱡᱚᱱᱟ ᱵᱟᱵᱚᱫ ᱛᱮ ᱛᱷᱩᱛᱤ, ᱛᱷᱩᱛᱤᱭᱟᱭ ᱨᱟᱡᱮᱱᱫᱨᱚᱱᱟᱛᱷ ᱢᱩᱨᱢᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱯᱚᱭᱨᱟᱱᱤ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱵᱟᱦᱟ ᱰᱟᱦᱟᱨ ᱥᱮᱨᱮᱧ᱾ ᱥᱮᱨᱮᱧ ᱨᱮᱫᱚ ᱯᱚᱭᱨᱟᱱᱤ ᱥᱳᱢᱵᱟᱨᱤ ᱢᱩᱨᱢᱩ᱾ ᱯᱚᱭᱨᱟᱱᱤ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱵᱟᱦᱟ ᱰᱟᱦᱟᱨ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱯᱚᱭᱨᱟᱱᱤ ᱥᱳᱢᱵᱟᱨᱤ ᱢᱩᱨᱢᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾